ᱡᱮ ᱥᱟᱱᱛᱟᱞ ᱥᱚᱢᱟᱡᱽ ᱟᱨ ᱥᱚᱝᱜᱚᱴᱷᱚᱱ ᱨᱤᱱ ᱟᱹᱭᱩᱨᱤᱭᱟᱹ ᱠᱚ ᱢᱟᱨᱟᱝ ᱵᱩᱨᱩ, ᱥᱟᱨᱱᱟ ᱫᱷᱚᱨᱚᱢ ᱠᱳᱰ ᱟᱨ ᱥᱟᱱᱛᱟᱞᱤ ᱨᱟᱡᱽ ᱵᱷᱟᱥᱟ ᱞᱟᱹᱜᱤᱫ ᱪᱮᱫᱟᱜ ᱠᱚ ᱛᱷᱤᱨ ᱟᱠᱟᱱᱟ ᱥᱮᱸᱜᱮᱞ? ᱟᱫᱚ ᱱᱚᱣᱟ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱟᱯᱮ ᱠᱚ ᱱᱚᱣᱟ ᱢᱮᱥᱮᱡᱽ ᱥᱳᱥᱟᱞ ᱢᱤᱰᱤᱭᱟ ᱨᱮ ᱯᱩᱨᱟᱹ ᱯᱟᱥᱱᱟᱣ ᱯᱮ, ᱦᱳᱣᱟᱴᱥᱮᱯ ᱨᱮ, ᱯᱷᱮᱥᱵᱩᱠ ᱨᱮ ᱟᱨ ᱡᱟᱦᱟᱸ ᱨᱮᱜᱮ᱾ ᱟᱫᱚ ᱛᱮᱦᱮᱧᱤᱧ ᱧᱮᱞ ᱠᱮᱜᱼᱟ ᱞᱟᱠᱷᱟᱱ ᱢᱩᱨᱢᱩ ᱱᱚᱣᱟ ᱢᱮᱥᱮᱡᱽ ᱯᱷᱮᱥᱵᱩᱠ ᱨᱮ ᱟᱲᱟᱜ ᱟᱠᱟᱫ᱾ ᱟᱫᱚ ᱱᱚᱣᱟ ᱟᱲᱟᱜ ᱥᱟᱞᱟᱜ ᱛᱮ ᱢᱟᱦᱟᱞ, ᱨᱟᱭᱴᱟᱨᱥ, ᱢᱟᱹᱡᱷᱤ ᱯᱟᱨᱜᱟᱱᱟ ᱟᱨ ᱪᱤᱞᱤ ᱪᱤᱞᱤ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱦᱚᱸ ᱯᱷᱚᱨᱣᱟᱨᱰ ᱟᱠᱚ ᱯᱮ, ᱱᱮᱛᱟ ᱠᱚᱦᱚᱸ᱾ ᱛᱚᱵᱮ ᱛᱚ ᱩᱱᱠᱩ ᱪᱷᱟᱲᱪᱷᱟᱲᱟᱜ ᱟᱠᱚ, ᱩᱱᱠᱩ ᱵᱤᱪᱟᱹᱨ ᱦᱩᱭ ᱟᱠᱚᱣᱟ, ᱵᱟᱠᱷᱟᱱ ᱪᱤᱱᱛᱟᱹᱭᱟᱠᱚ ᱥᱮᱸᱜᱮᱞ ᱟᱵᱚᱭ ᱴᱟᱨᱜᱮᱴ ᱮᱫ ᱵᱚᱣᱟ᱾ ᱱᱚᱣᱟ ᱠᱟᱱᱟ ᱩᱫᱽᱫᱮᱥᱥᱚ ᱫᱚ᱾ ᱟᱫᱚ ᱢᱟ ᱟᱯᱮ ᱱᱚᱣᱟ ᱞᱟᱹᱜᱤᱫ ᱚᱱᱠᱟ ᱪᱮᱥᱴᱟᱭ ᱯᱮ᱾ ᱡᱚᱦᱟᱨ᱾ ᱡᱚᱦᱟᱨ᱾ ᱟᱵᱚ ᱛᱟᱞᱟᱨᱮ ᱱᱚᱣᱟ ᱜᱚᱢᱠᱮ ᱟᱨᱚ ᱫᱚᱦᱲᱟ ᱛᱮ ᱞᱟᱹᱭ ᱡᱩᱛᱟᱫ ᱵᱚᱱᱟ᱾ ᱟᱫᱚ ᱥᱟᱹᱨᱤᱜᱮ ᱡᱚᱛᱚ ᱦᱚᱲ ᱡᱩᱫᱤ ᱱᱚᱣᱟ ᱵᱚ ᱥᱮᱭᱟᱨᱟ ᱟᱨ ᱡᱚᱛᱚ ᱦᱚᱲ ᱟᱯᱚᱱ ᱟᱯᱚᱱ ᱯᱷᱮᱥᱵᱩᱠ